ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱦᱚᱸ ᱡᱟᱣ ᱫᱤᱱ ᱞᱮᱠᱟᱜᱮ ᱪᱩᱞᱟᱹ ᱵᱩᱴᱟᱹ ᱠᱷᱚᱱᱟᱜ ᱜᱮ ᱵᱞᱚᱜ ᱤᱧ ᱮᱛᱚᱦᱚᱵ ᱟᱠᱟᱫ ᱛᱟᱵᱚᱱᱟ᱾ ᱟᱨ ᱱᱚᱰᱮ ᱤᱥᱤᱱ ᱵᱟᱥᱟᱝ ᱠᱟᱹᱢᱤ ᱠᱚᱫᱚ ᱪᱟᱹᱞᱩ ᱩᱛᱟᱹᱨ ᱠᱟᱫᱟᱞᱮ, ᱮᱛᱚᱦᱚᱵ ᱩᱛᱟᱹᱨ ᱠᱟᱫᱟᱞᱮ, ᱠᱤᱪᱷᱩᱴᱟ ᱞᱮ ᱞᱟᱦᱟ ᱤᱫᱤ ᱠᱟᱫᱟ ᱦᱟᱸᱜ᱾ ᱟᱨ ᱱᱚᱰᱮ ᱫᱟᱠᱟ ᱠᱚᱫᱚ ᱦᱮᱰᱮᱡ ᱟᱹᱣᱨᱤ ᱦᱮᱰᱮᱡᱚᱜ ᱛᱟᱵᱚᱱᱟ ᱦᱚᱸᱜᱼᱚ ᱱᱚᱣᱟ ᱫᱷᱟᱨᱮ ᱱᱚᱜᱼᱚᱭ᱾ ᱟᱨ ᱥᱮᱸᱜᱮᱞ ᱦᱚᱸ ᱱᱚᱰᱮᱧ ᱫᱩᱲᱩᱵ ᱟᱠᱟᱱᱟ ᱱᱚᱣᱟ ᱠᱟᱨᱚᱱ ᱛᱮ, ᱨᱟᱵᱟᱝ ᱫᱚ ᱵᱟᱝ ᱨᱟᱵᱟᱝ ᱠᱟᱱᱟ, ᱟᱥᱚᱞ ᱠᱟᱛᱷᱟ ᱦᱩᱭᱩᱜ ᱠᱟᱱᱟ ᱠᱟᱹᱴᱤᱡ ᱚᱝ ᱫᱷᱚᱨᱟᱣ ᱠᱤᱫᱟᱹᱧ, ᱟᱹᱰᱤ ᱛᱮᱫ ᱜᱮ ᱫᱷᱩᱣᱟᱹ ᱠᱟᱹᱴᱤᱡ ᱨᱚᱥᱟ ᱧᱚᱜ ᱜᱮᱭᱟ ᱦᱟᱸᱜ᱾ ᱟᱨ ᱱᱚᱣᱟ ᱠᱚ ᱥᱤᱛᱩᱝ ᱴᱷᱤᱠ ᱢᱚᱛᱚ ᱵᱟᱭ ᱥᱤᱛᱩᱝ ᱵᱟᱲᱟ ᱟᱠᱟᱫ ᱛᱮ ᱦᱚᱸᱜᱼᱚ ᱱᱚᱝᱠᱟ᱾ ᱱᱚᱣᱟ ᱠᱚ ᱥᱤᱛᱩᱝ ᱨᱮ ᱠᱟᱹᱴᱤᱡ ᱫᱚᱦᱚ ᱦᱩᱭᱩᱜᱼᱟ, ᱛᱚᱵᱮ ᱟᱱᱟ ᱠᱟᱹᱴᱤᱡ ᱵᱷᱟᱜᱮ ᱧᱚᱜ ᱡᱩᱞᱩᱜᱼᱟ, ᱟᱨ ᱵᱟᱝᱠᱷᱟᱱ ᱠᱟᱹᱴᱤᱡ ᱥᱟᱣᱫᱟ ᱥᱟᱣᱫᱟ ᱧᱚᱜ ᱜᱮᱭᱟ᱾ ᱟᱨ ᱛᱮᱦᱮᱧ ᱫᱚᱞᱮ ᱩᱛᱩᱭᱮᱫᱟ ᱦᱟᱸᱜ ᱵᱷᱤᱰᱤ ᱢᱮᱱᱟᱜᱼᱟ, ᱵᱷᱤᱰᱤ ᱜᱮᱫ ᱮᱫ ᱛᱟᱵᱚᱱᱟ, ᱵᱷᱤᱰᱤ ᱞᱮ ᱩᱛᱩᱭᱮᱫᱟ᱾ ᱟᱨ ᱛᱮᱦᱮᱧᱟᱜ ᱩᱛᱩ ᱫᱚ ᱵᱷᱤᱰᱤ ᱜᱮ ᱛᱟᱦᱮᱱ ᱠᱟᱱᱟ ᱦᱟᱸᱜ, ᱥᱩᱫᱷᱩ ᱵᱷᱤᱰᱤ, ᱥᱩᱫᱷᱩ ᱵᱷᱤᱰᱤ ᱞᱮ ᱵᱷᱟᱹᱡᱤᱭᱟ ᱥᱮ, ᱥᱩᱫᱷᱩ ᱵᱷᱤᱰᱤ ᱞᱮ ᱵᱷᱟᱹᱡᱤᱭᱟ ᱦᱟᱸᱜ᱾ ᱟᱨ ᱠᱷᱩᱵ ᱥᱤᱵᱤᱞ ᱧᱚᱜ ᱦᱟᱸᱜ ᱵᱷᱟᱹᱡᱤ ᱦᱩᱭᱩᱜᱼᱟ᱾ ᱮᱭ, ᱤᱡ ᱟᱠᱟᱫᱟᱭ᱾ ᱚᱠᱟᱨᱮ? ᱞᱮᱵᱮᱫ ᱟᱠᱟᱫᱟᱭ ᱟᱨᱦᱚᱸ᱾ ᱱᱟᱰᱮ, ᱱᱟᱰᱮ ᱞᱟᱹᱭ ᱦᱚᱴᱚ ᱠᱟᱜ ᱢᱮ, ᱱᱟᱰᱮ ᱪᱮᱫ ᱪᱤᱠᱟᱹ ᱠᱟᱫᱟ, ᱦᱤᱡᱩᱜ ᱢᱮ ᱫᱮᱞᱟ᱾ ᱱᱟᱰᱮ ᱞᱟᱹᱭ ᱢᱮ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱚᱱᱟ ᱜᱮ ᱞᱟᱹᱭ ᱢᱮ᱾ ᱱᱟᱰᱮ᱾ ᱢᱟ, ᱡᱳᱨ ᱛᱮ ᱞᱟᱹᱭ ᱢᱮ᱾ ᱚᱠᱚᱭ ᱤᱡ ᱟᱠᱟᱫᱟᱭ ᱟᱨ ᱚᱠᱟᱨᱮ ᱤᱡ ᱟᱠᱟᱫᱟᱭ ᱟᱨ ᱪᱤᱠᱟᱹ ᱟᱠᱟᱫᱟᱭ, ᱞᱟᱹᱭ ᱢᱮ᱾ ᱟᱞᱮᱭᱟᱜ ᱥᱟᱦᱟᱱ᱾ ᱡᱳᱨ ᱛᱮ ᱞᱟᱹᱭ ᱢᱮ᱾ ᱟᱞᱮᱭᱟᱜ ᱥᱟᱦᱟᱱ᱾ ᱚᱠᱚᱭ ᱤᱡ ᱟᱠᱟᱫᱟᱭ? ᱢᱚᱱᱟ᱾ ᱪᱩᱨᱠᱟᱹ ᱥᱮ ᱢᱚᱱᱟ? ᱢᱚᱱᱟ᱾ ᱟᱢ ᱠᱷᱚᱱᱟᱜ ᱦᱚᱯᱚᱱᱟᱭ ᱥᱮ ᱢᱟᱨᱟᱝᱟᱭ? ᱟᱨ ᱤᱡ ᱮ ᱞᱮᱵᱮᱫ ᱟᱠᱟᱫᱟ᱾ ᱟᱨ? ᱟᱫᱚ ᱪᱮᱫ ᱦᱚᱸ ᱵᱟᱝ᱾ ᱡᱚᱦᱟᱨ ᱜᱮ ᱞᱟᱹᱭ ᱢᱮ᱾ ᱡᱚᱦᱟᱨ ᱜᱮ᱾ ᱢᱩ ᱪᱷᱩᱴᱤ, ᱢᱩ ᱥᱮᱴ ᱠᱟᱛᱮ ᱫᱚ ᱵᱟᱝ᱾ ᱞᱟᱹᱭ ᱢᱮ, ᱡᱚᱦᱟᱨ ᱜᱮ᱾ ᱢᱟ᱾ ᱡᱚᱦᱟᱨ ᱜᱮ᱾ ᱡᱚᱦᱟᱨ ᱜᱮ ᱞᱟᱹᱭ ᱢᱮ᱾ ᱡᱚᱦᱟᱨ ᱜᱮ᱾ ᱡᱚᱦᱟᱨ ᱜᱮ᱾ ᱚᱱᱠᱟ ᱩᱛᱟᱹᱜ ᱟᱢ᱾ ᱞᱟᱹᱭ ᱢᱮ, ᱡᱚᱦᱟᱨ ᱜᱮ᱾ ᱢᱟ᱾ ᱢᱟ᱾ ᱞᱟᱹᱭ ᱢᱮ, ᱡᱚᱦᱟᱨ ᱜᱮ᱾ ᱡᱚᱦᱟᱨ ᱜᱮ᱾ ᱦᱮᱸ᱾ ᱤᱧ ᱫᱚ ᱵᱟᱹᱧ ᱨᱚᱲᱟ᱾ ᱥᱮᱢ ᱨᱚᱲᱟ? ᱦᱮᱸ? ᱵᱟᱢ ᱨᱚᱲᱟ? ᱛᱟᱦᱚᱞᱮ ᱦᱟᱹᱱᱤ ᱪᱩᱨᱠᱟᱹ ᱵᱟᱵᱟ ᱟᱹᱜᱩᱭ ᱛᱟᱵᱚᱱ ᱢᱮ᱾ ᱥᱟᱵ ᱟᱹᱜᱩᱭᱮᱢ ᱥᱮ᱾ ᱚᱱᱟ 3ᱴᱟ ᱞᱮᱠᱟ, ᱱᱤᱛᱚᱜ 3ᱴᱟ ᱨᱮ ᱢᱮᱰᱟᱢ ᱫᱚ ᱫᱟᱠᱟᱭ ᱡᱚᱢᱮᱫ ᱛᱟᱵᱚᱱᱟᱭ᱾ ᱟᱨ ᱦᱟᱱᱮ ᱮᱱᱟᱝᱟᱜ ᱩᱛᱩ ᱛᱟᱦᱮᱸ ᱠᱟᱱ ᱛᱟᱵᱚᱱᱟ, ᱫᱟᱜ ᱢᱟᱹᱰᱤ ᱫᱟᱠᱟ ᱛᱟᱞᱮ ᱛᱮᱦᱮᱧ ᱫᱚ᱾ ᱟᱨ ᱩᱛᱩ ᱢᱮᱱᱟᱜ ᱛᱟᱭᱟ, ᱪᱮᱫ ᱩᱛᱩ ᱛᱟᱢ? ᱵᱷᱤᱲᱤ ᱵᱷᱟᱹᱡᱤ ᱟᱨ ᱪᱮᱫ ᱜᱷᱮᱸᱴ ᱠᱟᱱᱟ? ᱠᱚᱸᱰᱷᱟ ᱟᱹᱞᱩ ᱜᱷᱮᱸᱴ᱾ ᱵᱷᱤᱲᱤ ᱵᱷᱟᱹᱡᱤ ᱟᱨ ᱠᱚᱸᱰᱷᱟ ᱟᱹᱞᱩ ᱜᱷᱮᱸᱴ᱾ ᱱᱤᱭᱟᱹ ᱜᱮ᱾ ᱛᱮᱜᱮ ᱫᱟᱠᱟᱧ ᱡᱚᱢ ᱟᱠᱟᱫ ᱛᱟᱵᱚᱱᱟ, ᱫᱟᱠᱟ ᱡᱚᱢ ᱠᱟᱛᱮ ᱜᱮ ᱠᱟᱹᱴᱤᱡ ᱡᱟᱹᱯᱤᱫ ᱡᱤᱨᱟᱹᱣ ᱮᱱᱟ᱾ ᱟᱨ ᱮᱱᱟᱝ ᱛᱮᱦᱮᱧ ᱫᱚ ᱚᱱᱠᱟᱱᱟᱜ ᱠᱟᱹᱢᱤ ᱠᱚᱫᱚ ᱥᱮᱨᱚᱠᱚᱢ ᱫᱚ ᱵᱟᱝ ᱦᱩᱭ ᱟᱠᱟᱱᱟ, ᱥᱩᱫᱷᱩ ᱠᱟᱹᱢᱤ ᱛᱟᱦᱮᱸ ᱠᱟᱱᱟ, ᱥᱟᱦᱟᱱ ᱠᱟᱹᱴᱤᱡ ᱞᱤᱧ ᱯᱟᱲᱟᱜ ᱠᱮᱫᱟ, ᱵᱟᱝ, ᱵᱟᱹᱞᱤᱧ ᱪᱟᱵᱟ ᱟᱠᱟᱫᱟ, ᱡᱟᱦᱟᱸ ᱦᱟᱱᱮ ᱩᱱ ᱥᱚᱢᱚᱭ ᱨᱮ ᱜᱮᱢᱮᱨ ᱟᱹᱜᱩ ᱦᱩᱭ ᱞᱮᱱ ᱛᱟᱦᱮᱸᱫ᱾ ᱟᱫᱚ ᱯᱟᱲᱟᱜ ᱨᱮᱱᱟᱜ ᱥᱚᱢᱚᱭ ᱠᱚᱫᱚ ᱵᱟᱝ ᱧᱟᱢ ᱟᱠᱟᱱᱟ ᱪᱤᱨᱟᱹᱭ ᱨᱮᱱᱟᱜ, ᱚᱱᱟ ᱠᱚᱜᱮ ᱪᱤᱨᱟᱹᱭ ᱵᱟᱲᱟ ᱦᱩᱭᱱᱟ᱾ ᱛᱮᱦᱮᱧ ᱫᱚ ᱠᱟᱹᱴᱤᱡ ᱞᱤᱧ ᱪᱤᱨᱟᱹᱭ ᱠᱟᱫᱟ, ᱢᱮᱱᱟᱜ ᱜᱮᱭᱟ, ᱜᱟᱯᱟ ᱢᱮᱭᱟᱝ ᱦᱟᱹᱵᱤᱡ ᱛᱟᱦᱮᱸ ᱦᱩᱭᱩᱜᱼᱟ, ᱵᱟᱝ, ᱟᱨ ᱵᱟᱨᱥᱤᱧ ᱪᱤᱨᱟᱹᱭ ᱦᱩᱭᱩᱜᱼᱟ, ᱟᱨᱦᱚᱸ ᱚᱱᱟ ᱛᱚᱞᱟ ᱠᱷᱚᱱᱟᱜ ᱜᱮ ᱦᱟᱸᱜ ᱟᱹᱜᱩ ᱪᱟᱣ ᱦᱩᱭᱩᱜᱼᱟ ᱟᱨᱦᱚᱸ, ᱢᱟᱱᱮ ᱨᱟᱵᱟᱝ ᱟᱹᱣᱨᱤ ᱧᱩᱨ ᱨᱮ᱾ ᱟᱨ ᱪᱮᱫ ᱤᱧ ᱞᱟᱹᱭᱟ, ᱵᱤᱨ ᱨᱮ ᱢᱟᱱᱮ ᱚᱫᱟ ᱛᱟᱦᱮᱱ ᱵᱷᱳᱨ ᱜᱮ ᱟᱹᱜᱩ ᱦᱩᱭᱩᱜᱼᱟ᱾ ᱪᱮᱫᱟᱜ ᱚᱛ ᱚᱸᱰᱮ ᱵᱤᱨ ᱨᱮᱱᱟᱜ ᱚᱛ ᱡᱩᱫᱤ ᱥᱚᱠᱛᱚᱜᱼᱟ ᱥᱮ, ᱟᱫᱚ ᱚᱱᱟ ᱡᱟᱦᱟᱸ ᱢᱩᱰᱷᱟᱹᱫ ᱠᱚ ᱢᱮᱱᱟᱜᱼᱟ, ᱚᱱᱟ ᱠᱚ ᱛᱟᱲᱟᱣ ᱛᱮ ᱥᱚᱢᱚᱭᱮ ᱦᱟᱛᱟᱣᱟᱭ ᱩᱱ ᱥᱚᱢᱚᱭ ᱫᱚ, ᱦᱮᱸ ᱵᱟᱝ? ᱟᱨ ᱱᱤᱛᱚᱜ ᱫᱚ ᱞᱟᱹᱵᱤᱫ ᱢᱮᱱᱟᱜᱼᱟ, ᱟᱹᱰᱤ ᱪᱮᱦᱨᱟ, ᱢᱟᱱᱮ ᱠᱚᱢ ᱥᱚᱢᱚᱭ ᱢᱚᱫᱽᱫᱷᱮ ᱨᱮᱜᱮ ᱛᱟᱲᱟᱜᱼᱟ ᱵᱮᱥᱤ᱾ ᱚᱱᱟ ᱠᱷᱟᱹᱛᱤᱨ ᱛᱮ ᱱᱚᱣᱟ ᱟᱨᱦᱚᱸ ᱪᱟᱞᱟᱣ ᱦᱩᱭᱩᱜᱼᱟ ᱦᱟᱸᱜ ᱠᱷᱟᱡ ᱟᱹᱜᱩ᱾ ᱚᱱᱟᱜᱮ ᱦᱟᱸᱜ ᱥᱟᱦᱟᱱ ᱛᱟᱞᱮ᱾ ᱟᱨ ᱡᱷᱩᱨᱤ ᱥᱟᱦᱟᱱ ᱠᱚᱫᱚ ᱦᱟᱸᱜ ᱱᱤᱭᱟᱹ ᱥᱚᱢᱚᱭ ᱫᱚ ᱠᱩᱲᱤ ᱦᱚᱯᱚᱱ ᱫᱚ ᱵᱟᱠᱚ ᱪᱟᱣ ᱵᱟᱲᱟᱜ ᱠᱟᱱᱟ, ᱦᱮᱸ ᱵᱟᱝ? ᱡᱷᱩᱨᱤ ᱥᱟᱦᱟᱱ ᱠᱚᱫᱚ ᱵᱟᱠᱚ ᱪᱟᱣ ᱵᱟᱲᱟᱜ ᱠᱟᱱᱟ ᱠᱚ, ᱜᱮᱢᱮᱨ ᱵᱟᱝᱠᱷᱟᱱ ᱫᱚᱠᱚ ᱪᱟᱞᱟᱣ ᱠᱚᱜᱼᱟ, ᱩᱱ ᱥᱚᱢᱚᱭ ᱫᱚ ᱟᱹᱜᱩ ᱠᱮᱭᱟᱭ, ᱱᱩᱭ ᱦᱚᱸᱭ ᱪᱟᱣ ᱠᱚᱜ ᱛᱟᱵᱚᱱ ᱛᱟᱦᱮᱸᱫ, ᱫᱤᱯᱤᱞ ᱟᱹᱜᱩ ᱠᱮᱭᱟ ᱠᱚ ᱵᱷᱮᱡᱟ ᱠᱟᱛᱮᱫ᱾ ᱟᱨ ᱱᱤᱭᱟᱹ ᱥᱚᱢᱚᱭ ᱫᱚ ᱵᱟᱠᱚ ᱪᱟᱜ ᱠᱟᱱᱟ᱾ ᱟᱨ ᱦᱚᱸᱜᱼᱚᱭ ᱥᱚᱦᱨᱟᱭ ᱵᱚᱸᱜᱟ ᱥᱮᱴᱮᱨ ᱟᱠᱟᱱᱟ, ᱚᱲᱟᱜ ᱫᱩᱣᱟᱹᱨ ᱠᱚᱠᱚ ᱥᱟᱯᱷᱟᱭᱟ, ᱟᱫᱚ ᱵᱟᱠᱚ ᱪᱟᱞᱟᱜ ᱟᱠᱚ᱾ ᱟᱨ ᱚᱱᱟ ᱠᱷᱟᱹᱛᱤᱨ ᱛᱮ ᱟᱹᱞᱤᱧ ᱫᱚ ᱡᱟ ᱢᱮᱱᱟᱜ ᱚᱱᱟ ᱠᱚᱞᱤᱧ ᱡᱚᱛᱚᱞᱤᱧ ᱪᱤᱨᱟᱹᱭ ᱪᱟᱵᱟᱭᱟ, ᱟᱨ ᱤᱧ ᱜᱮ ᱪᱟᱞᱟᱜᱼᱟ ᱵᱟᱨᱥᱤᱧ ᱯᱮ ᱢᱟᱦᱟ, ᱟᱨ ᱵᱟᱨᱥᱤᱧ ᱯᱮ ᱢᱟᱦᱟᱧ ᱪᱟᱣ ᱞᱮᱱᱠᱷᱟᱱ ᱜᱮ ᱟᱨᱦᱚᱸ ᱟᱹᱰᱤ ᱜᱟᱱ ᱦᱩᱭᱩᱜ ᱛᱟᱵᱚᱱᱟ, ᱦᱮᱸ ᱵᱟᱝ? ᱟᱹᱰᱤ ᱜᱟᱱ ᱦᱩᱭᱩᱜ ᱛᱟᱞᱮᱭᱟ᱾ ᱟᱨ ᱜᱟᱯᱟ ᱠᱷᱚᱱᱟᱜ ᱟᱞᱮ ᱱᱚᱰᱮ ᱫᱚ ᱦᱟᱸᱜ ᱦᱩᱰᱤᱧ ᱵᱚᱞ ᱠᱷᱮᱞᱳᱰ ᱦᱮᱯᱨᱟᱣ ᱢᱮᱱᱟᱜᱼᱟ ᱱᱚᱣᱟ ᱰᱟᱹᱦᱤ ᱨᱮ᱾ ᱛᱚ ᱵᱞᱚᱜ ᱨᱮ ᱦᱟᱸᱜ ᱤᱧ ᱩᱫᱩᱜ ᱫᱩᱧ ᱩᱫᱩᱜ ᱟᱵᱚᱱ ᱜᱮᱭᱟ ᱦᱟᱸᱜ, ᱵᱟᱨᱥᱤᱧ ᱦᱩᱭᱩᱜᱼᱟ᱾ ᱦᱟᱱᱟ ᱦᱩᱰᱤᱧ ᱦᱩᱰᱤᱧ ᱵᱚᱞ, ᱟᱞᱮ ᱱᱚᱛᱮ ᱢᱟ ᱦᱩᱰᱤᱧ ᱵᱚᱞ ᱫᱚ ᱟᱹᱰᱤ ᱪᱩᱨᱴᱤ ᱠᱚ ᱮᱱᱮᱡᱟ ᱠᱚ, ᱢᱟᱨᱟᱝ ᱵᱚᱞ ᱦᱚᱸᱠᱚ ᱠᱷᱮᱞᱟ ᱠᱚ, ᱯᱷᱩᱴᱵᱚᱞ ᱦᱚᱸ᱾ ᱛᱚ ᱦᱩᱰᱤᱧ ᱵᱚᱞ ᱦᱚᱸ ᱟᱹᱰᱤ ᱟᱹᱰᱤ ᱡᱳᱨ ᱠᱚ ᱮᱱᱮᱡ ᱜᱮᱭᱟ ᱠᱚ, ᱢᱟᱱᱮ ᱜᱟᱛᱮᱜ ᱜᱮᱭᱟ ᱠᱚ ᱟᱹᱰᱤ ᱜᱟᱱ ᱜᱮ᱾ ᱱᱚᱰᱮ ᱢᱟ ᱦᱩᱭᱩᱜᱼᱟ ᱦᱟᱸᱜ ᱠᱷᱟᱡ ᱟᱞᱮᱭᱟᱜ ᱱᱚᱣᱟ ᱰᱟᱹᱦᱤ ᱨᱮᱜᱮ, ᱜᱟᱯᱟ ᱠᱷᱚᱱᱟᱜ ᱮᱛᱚᱦᱚᱵᱚᱜᱼᱟ᱾ ᱜᱟᱯᱟ ᱟᱨ ᱢᱮᱭᱟᱝ ᱵᱟᱨᱥᱤᱧ ᱮᱦᱚᱵᱚᱜᱼᱟ, ᱵᱟᱨᱥᱤᱧ ᱛᱟᱦᱮᱱᱟ ᱟᱨᱠᱤ ᱠᱷᱮᱞᱳᱰ᱾ ᱟᱨ ᱚᱱᱟ ᱞᱟᱦᱟᱨᱮ ᱢᱚᱴᱟᱢᱩᱴᱤ ᱠᱷᱮᱞ ᱫᱚ 12ᱴᱟ ᱯᱚᱨ ᱠᱷᱚᱱᱟᱜ ᱟᱵᱚ ᱫᱚᱵᱚ ᱧᱮᱞᱟ ᱦᱟᱸᱜ᱾ ᱚᱱᱟ ᱞᱟᱦᱟ ᱨᱮᱫᱚ ᱦᱟᱸᱜ ᱠᱟᱹᱴᱤᱡ ᱠᱟᱹᱢᱤ ᱠᱟᱡᱽ ᱠᱚ, ᱡᱟᱦᱟᱸ ᱜᱮ ᱚᱲᱟᱜ ᱠᱚᱨᱮᱱᱟᱜ ᱠᱟᱹᱢᱤ ᱛᱟᱦᱮᱱᱟ, ᱡᱮᱢᱚᱱ ᱢᱮᱨᱚᱢ ᱜᱩᱯᱤ ᱠᱚᱨᱮᱱᱟᱜ ᱠᱟᱹᱢᱤ ᱤᱧᱟᱹᱜ ᱫᱚ ᱢᱮᱱᱟᱜ ᱛᱤᱧᱟᱹ, ᱥᱟᱦᱟᱱ ᱟᱹᱜᱩ ᱠᱚᱨᱮᱱᱟᱜ ᱠᱟᱹᱢᱤ ᱢᱮᱱᱟᱜ ᱛᱤᱧᱟᱹ, ᱱᱚᱣᱟ ᱠᱚ ᱦᱟᱸᱜ ᱠᱟᱹᱢᱤ ᱦᱩᱭᱩᱜᱼᱟ᱾ ᱟᱨ ᱢᱮᱨᱚᱢ ᱫᱚ ᱱᱤᱛᱚᱜ ᱦᱟᱸᱜ ᱤᱧ ᱟᱲᱟᱜ ᱠᱚᱣᱟ, ᱟᱹᱣᱨᱤᱧ ᱟᱲᱟᱜ ᱠᱚᱣᱟ᱾ ᱟᱨ ᱢᱮᱨᱚᱢ ᱡᱟᱦᱟᱸ ᱦᱚᱞᱟ ᱵᱞᱚᱜ ᱨᱮ ᱡᱟᱦᱟᱸᱭ ᱯᱮ ᱧᱮᱞ ᱞᱮᱫ ᱛᱟᱵᱚᱱᱟ, ᱩᱱᱠᱩ ᱢᱮᱨᱚᱢ ᱫᱚ ᱠᱤᱪᱷᱩ ᱠᱚ ᱥᱩᱥᱛᱷᱚ ᱟᱠᱟᱱᱟ, ᱢᱤᱫᱴᱟᱝ ᱛᱮᱫ ᱜᱮ ᱟᱹᱣᱨᱤ ᱥᱩᱥᱛᱷᱚᱜᱼᱟᱭ ᱵᱟᱝ᱾ ᱵᱟᱹᱠᱤ ᱫᱚ ᱟᱹᱰᱤ ᱪᱮᱦᱨᱟ ᱠᱚ, ᱡᱟᱦᱟᱸ ᱱᱚᱣᱟ ᱥᱟᱭᱤᱰ ᱛᱮᱠᱚ ᱜᱷᱟᱣ ᱞᱮᱱᱟ ᱠᱚ, ᱚᱱᱟ ᱠᱚᱫᱚ ᱟᱹᱰᱤ ᱪᱮᱦᱨᱟ ᱠᱚ ᱥᱩᱥᱛᱷᱚ ᱟᱠᱟᱱ ᱛᱮ ᱛᱮᱦᱮᱧ ᱫᱚᱠᱚ ᱟᱹᱛᱤᱧ ᱠᱟᱱᱟ ᱠᱚ᱾ ᱟᱨ ᱢᱤᱫᱴᱟᱝ ᱛᱮᱫ ᱜᱮ ᱟᱹᱰᱤ ᱵᱟᱲᱛᱟ ᱦᱩᱭ ᱠᱟᱣᱫᱮᱭᱟ, ᱩᱱᱤ ᱫᱚ ᱟᱹᱰᱤ ᱵᱟᱲᱛᱟ ᱧᱚᱜ ᱜᱮ ᱦᱩᱭ ᱠᱟᱣᱫᱮᱭᱟ᱾ ᱩᱱᱤ ᱢᱟ ᱛᱮᱦᱮᱧ ᱚᱰᱚᱠ ᱜᱮ ᱵᱟᱭ ᱚᱰᱚᱠ ᱠᱟᱱᱟᱭ᱾ ᱦᱟᱱᱟ ᱜᱚᱲᱟ ᱨᱮ ᱡᱟᱦᱟᱸ ᱵᱷᱤᱛᱤᱨ ᱨᱮ ᱢᱮᱱᱟᱭᱟ, ᱥᱮᱛᱟᱜ ᱠᱷᱚᱱᱟᱜ ᱡᱚᱢ ᱦᱚᱸ ᱴᱷᱤᱠ ᱥᱟᱺᱦᱤᱡ ᱵᱟᱭ ᱡᱚᱢ ᱟᱠᱟᱫᱟᱭ᱾ ᱟᱨ ᱞᱚᱞᱚ ᱫᱟᱜ ᱠᱚᱛᱮ ᱟᱹᱨᱩᱵ ᱥᱟᱯᱷᱟ ᱦᱩᱭ ᱠᱟᱱᱟ, ᱨᱟᱱ ᱞᱟᱜᱟᱣ ᱦᱩᱭ ᱟᱠᱟᱱᱟ᱾ ᱩᱱᱤ ᱛᱮᱫ ᱜᱮ ᱠᱟᱹᱴᱤᱡ ᱵᱟᱹᱲᱛᱤ ᱦᱩᱭ ᱠᱟᱣᱫᱮᱭᱟ᱾ ᱟᱨ ᱵᱟᱹᱠᱤ ᱡᱟᱦᱟᱸ ᱢᱮᱨᱚᱢ ᱠᱚ ᱛᱟᱦᱮᱸ ᱠᱟᱱᱟ ᱠᱚ, ᱩᱱᱠᱩ ᱠᱚᱫᱚ ᱢᱚᱴᱟᱢᱩᱴᱤ ᱴᱷᱤᱠ ᱜᱮᱭᱟ ᱠᱚ, ᱡᱚᱢ ᱫᱟᱲᱮᱭᱟᱜ ᱠᱟᱱ ᱛᱟᱦᱮᱸᱫ ᱠᱚ᱾ ᱦᱚᱞᱟ ᱫᱚ ᱛᱟᱣ ᱠᱟᱹᱴᱤᱡ ᱡᱚᱢ ᱠᱟᱹᱴᱤᱡ ᱠᱚ ᱚᱥᱩᱵᱤᱫᱷᱟ ᱞᱮᱱᱟ, ᱛᱮᱦᱮᱧ ᱫᱚᱠᱚ ᱡᱚᱢ ᱮᱫᱟ, ᱦᱮᱸ ᱥᱮ? ᱛᱮᱦᱮᱧ ᱫᱚ ᱠᱟᱹᱴᱤᱡ ᱠᱚ ᱡᱚᱢ ᱮᱫᱟ ᱠᱚ, ᱦᱚᱞᱟ ᱫᱚ ᱠᱟᱹᱴᱤᱡ ᱠᱚ ᱚᱥᱩᱵᱤᱫᱷᱟ ᱞᱮᱱ ᱛᱟᱦᱮᱸᱫ, ᱛᱮᱦᱮᱧ ᱫᱚ ᱟᱹᱰᱤ ᱛᱮᱫ ᱜᱮᱠᱚ ᱡᱚᱢ ᱮᱫᱟ ᱠᱚ᱾ ᱟᱪᱪᱷᱟ, ᱪᱚᱞᱚ ᱦᱟᱸᱜ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱞᱤᱧ ᱪᱤᱨᱟᱹᱭ ᱠᱟᱫᱟ, ᱟᱨ ᱵᱟᱹᱠᱤ ᱫᱚ ᱢᱮᱱᱟᱜ ᱜᱮᱛᱟ ᱵᱚᱱᱟ᱾ ᱱᱚᱜᱼᱚᱭ ᱠᱚᱢ ᱜᱮᱞᱤᱧ ᱪᱤᱨᱟᱹᱭ ᱠᱟᱫᱟᱞᱤᱧ, ᱟᱨ ᱠᱟᱹᱴᱤᱡ ᱠᱷᱩᱪᱨᱟᱹ ᱧᱚᱜ ᱜᱮ ᱪᱤᱨᱟᱹᱭ ᱦᱩᱭᱩᱜ ᱠᱟᱱᱟ, ᱪᱮᱫᱟᱜ ᱥᱮ ᱤᱥᱤᱱ ᱵᱟᱥᱟᱝ ᱠᱚ ᱠᱚᱨᱮ ᱫᱚ ᱱᱚᱝᱠᱟᱱᱟᱜ ᱠᱷᱩᱪᱨᱟᱹ ᱧᱚᱜ ᱜᱮ ᱱᱟᱱᱟ ᱜᱮ ᱵᱷᱟᱜᱮᱜᱼᱟ᱾ ᱟᱨ ᱵᱟᱹᱠᱤ ᱫᱚ ᱢᱮᱱᱟᱜᱼᱟ, ᱱᱚᱜᱼᱚᱭ ᱱᱚᱰᱮ ᱪᱤᱨᱟᱹᱭ ᱠᱟᱫᱟᱞᱤᱧ᱾ ᱟᱨ ᱛᱮᱦᱮᱧᱟᱜ ᱚᱭᱮᱫᱟᱨ ᱫᱚ ᱦᱚᱸᱜᱼᱚ ᱱᱚᱝᱠᱟᱱ ᱛᱟᱵᱚᱱᱟ, ᱵᱷᱟᱜᱮ ᱜᱮ ᱥᱤᱛᱩᱝ ᱠᱟᱫᱟᱭ, ᱦᱚᱸᱜᱼᱚ ᱱᱚᱝᱠᱟ ᱵᱷᱟᱜᱮ ᱜᱮ᱾ ᱟᱨ ᱱᱚᱣᱟ ᱫᱷᱟᱨᱮ ᱦᱚᱸ ᱟᱹᱜᱩ ᱛᱚᱨᱟᱭ ᱢᱮ ᱚᱱᱛᱮ ᱨᱮ᱾ ᱟᱨ ᱦᱚᱸᱜᱼᱚ ᱱᱚᱣᱟ ᱠᱚᱨᱮ ᱦᱚᱸ ᱥᱟᱦᱟᱱ ᱠᱚᱞᱮ ᱪᱤᱨᱟᱹᱭ ᱠᱟᱫᱟ᱾ ᱟᱨ ᱱᱚᱣᱟ ᱫᱷᱟᱨᱮ ᱢᱤᱫᱴᱟᱝ ᱱᱟᱣᱟ ᱪᱩᱞᱦᱟᱹ ᱞᱮ ᱵᱮᱱᱟᱣ ᱠᱟᱫᱟ ᱦᱟᱸᱜ᱾ ᱱᱚᱣᱟ ᱫᱷᱟᱨᱮ ᱫᱚ ᱥᱤᱛᱩᱝ ᱟᱹᱰᱤ ᱛᱮᱫ ᱜᱮ ᱨᱟᱵᱟᱝ ᱫᱤᱱ ᱦᱤᱡᱩᱜ ᱠᱟᱱᱟ᱾ ᱟᱨ ᱱᱚᱣᱟ ᱠᱚᱨᱮ ᱦᱚᱸ ᱥᱟᱦᱟᱱ ᱠᱚᱞᱮ ᱪᱤᱨᱟᱹᱭ ᱫᱚᱦᱚ ᱠᱟᱫᱟ ᱟᱹᱰᱤ ᱜᱟᱱ ᱜᱮ᱾ ᱟᱨ ᱱᱚᱣᱟ ᱥᱤᱛᱩᱝ ᱫᱚ ᱦᱚᱸᱜᱼᱚ ᱱᱚᱣᱟ ᱫᱷᱟᱨᱮ ᱫᱚ ᱟᱹᱰᱤ ᱛᱮᱫ ᱜᱮ ᱦᱟᱸᱜ ᱨᱟᱵᱟᱝ ᱫᱤᱱ ᱨᱮᱫᱚ ᱥᱟᱨᱟ ᱜᱷᱟᱹᱲᱤ ᱦᱟᱸᱜ ᱦᱩᱲᱩ ᱠᱚ ᱨᱚᱦᱚᱲ, ᱛᱟᱨᱯᱚᱨ ᱱᱚᱣᱟ ᱫᱷᱟᱨᱮ ᱛᱩᱯᱩ ᱯᱷᱟᱨᱪᱟ ᱠᱟᱛᱮ ᱫᱩᱲᱩᱵ ᱵᱟᱲᱟ ᱠᱚ ᱟᱹᱰᱤ ᱱᱟᱯᱟᱭ ᱵᱩᱡᱷᱟᱹᱜᱼᱟ ᱱᱚᱣᱟ ᱫᱷᱟᱨᱮ ᱫᱚ᱾ ᱦᱚᱸᱜᱼᱚ ᱱᱚᱝᱠᱟᱛᱮ ᱥᱤᱛᱩᱝ ᱮ ᱧᱟᱢ ᱛᱟᱵᱚᱱᱟ ᱟᱹᱰᱤ ᱪᱚᱨᱚᱠ ᱧᱚᱜ ᱜᱮ᱾ ᱱᱚᱣᱟ ᱯᱚᱥᱪᱤᱢ ᱯᱟᱦᱴᱟ ᱠᱷᱚᱱᱟᱜ, ᱱᱚᱛᱮ ᱫᱚ ᱯᱚᱥᱪᱤᱢ ᱯᱟᱦᱴᱟ ᱠᱟᱱᱟ, ᱱᱚᱸᱰᱮ ᱫᱚ ᱥᱟᱨᱟ ᱜᱷᱟᱹᱲᱤ ᱥᱤᱛᱩᱝ ᱧᱟᱢᱚᱜᱼᱟ᱾ ᱟᱨ ᱦᱟᱱᱟ ᱦᱟᱱᱛᱮ ᱢᱮᱱ ᱚᱲᱟᱜ ᱛᱟᱵᱚᱱ ᱫᱚ ᱦᱟᱱᱮ ᱦᱟᱱᱛᱮ ᱨᱮ, ᱦᱟᱱᱮ ᱦᱟᱱᱛᱮ, ᱦᱟᱱᱟ ᱫᱷᱟᱨᱮ ᱫᱚ ᱩᱱᱟᱹᱜ ᱥᱤᱛᱩᱝ ᱴᱟ ᱵᱟᱭ ᱧᱟᱢᱚᱜᱼᱟᱭ, ᱱᱚᱣᱟ ᱫᱷᱟᱨᱮ ᱫᱚ ᱵᱟᱹᱲᱛᱤ ᱜᱮ ᱧᱟᱢᱚᱜᱼᱟ ᱥᱤᱛᱩᱝ ᱴᱟ᱾ ᱟᱹᱰᱤ ᱛᱮᱫ ᱜᱮ ᱱᱟᱱᱦᱟ ᱪᱟᱵᱟ ᱟᱠᱟᱱ ᱛᱟᱵᱚᱱᱟ᱾ ᱱᱤᱛᱚᱜ ᱫᱚ ᱟᱹᱰᱤ ᱠᱚᱢ ᱯᱚᱭᱥᱟ ᱢᱩᱫᱽ ᱨᱮᱜᱮ ᱟᱹᱜᱩ ᱦᱩᱭ ᱞᱮᱱ ᱛᱟᱦᱮᱸᱫ, ᱟᱨ ᱨᱳᱜᱽ ᱡᱟᱞᱟ ᱛᱮᱜᱮ ᱦᱟᱸᱜ ᱠᱚ ᱟᱹᱠᱷᱨᱤᱧ ᱞᱮᱫᱮᱭᱟ ᱠᱚ, ᱤᱧ ᱫᱩᱧ ᱢᱚᱱᱮᱭᱮᱫᱟ, ᱦᱮᱸ ᱥᱮ? ᱛᱚ ᱫᱮᱠᱷᱤ ᱠᱟᱹᱴᱤᱡ ᱵᱚᱱ ᱵᱮᱨᱮᱫ ᱨᱩᱣᱟᱹᱲ ᱫᱟᱲᱮᱣᱟᱭᱟ ᱠᱷᱟᱱ᱾ ᱨᱟᱱ ᱠᱚᱫᱚ ᱠᱚᱱᱴᱤᱱᱤᱭᱩ ᱢᱮᱱᱟᱜ ᱛᱟᱭᱟ, ᱡᱚᱢ ᱦᱚᱪᱚ ᱦᱩᱭᱩᱜ ᱠᱟᱱ ᱜᱮᱭᱟ᱾ ᱟᱨ ᱱᱤᱛᱚᱜ ᱢᱟ ᱢᱮᱨᱚᱢᱤᱧ ᱟᱲᱟᱜ ᱠᱚᱣᱟ ᱪᱚ, ᱢᱮᱨᱚᱢᱤᱧ ᱜᱩᱯᱤ ᱠᱚᱣᱟ᱾ ᱟᱨ ᱱᱩᱭ ᱫᱚ ᱦᱟᱸᱜ ᱚᱲᱟᱜ ᱠᱚᱨᱮᱱᱟᱜ ᱡᱚᱛᱚ ᱜᱩᱞᱟᱹ ᱠᱟᱹᱢᱤ ᱛᱟᱦᱮᱱ ᱛᱟᱭᱟ, ᱠᱟᱹᱢᱤᱭᱟᱭ ᱵᱟᱝ? ᱦᱮᱸ, ᱟᱢ ᱫᱚᱢ ᱜᱚᱲᱚᱣᱟᱹᱧ ᱛᱮ ᱠᱟᱹᱢᱤ ᱫᱚ᱾ ᱟᱫᱚ ᱠᱩᱲᱤ ᱦᱚᱯᱚᱱᱟᱜ ᱡᱚᱛᱚ ᱜᱩᱞᱟᱹ ᱠᱟᱹᱢᱤ, ᱚᱱᱟ ᱫᱚ ᱠᱩᱲᱤ ᱦᱚᱯᱚᱱ ᱜᱮᱠᱚ ᱠᱟᱹᱢᱤᱭᱟ᱾ ᱠᱚᱲᱟ ᱦᱚᱯᱚᱱᱟᱜ ᱡᱮᱢᱚᱱ ᱤᱧᱟᱹᱜ ᱫᱚ ᱜᱩᱯᱤ ᱠᱚ, ᱥᱤᱭᱳᱜ ᱠᱚ, ᱦᱮᱱᱛᱮᱱ ᱱᱚᱝᱠᱟᱱᱟᱜ ᱠᱟᱹᱢᱤ ᱠᱚ, ᱫᱟᱠᱟ ᱵᱟᱹᱫᱽ ᱤᱥᱤᱱ ᱵᱟᱹᱭᱦᱟᱹᱲ᱾ ᱛᱟᱵᱚᱱ ᱢᱮ᱾ ᱫᱟᱠᱟ ᱤᱥᱤᱱᱮ ᱢᱮᱛᱟᱹᱧ ᱠᱟᱱᱟ᱾ ᱱᱚᱣᱟ ᱜᱮ ᱥᱚᱢᱵᱷᱚᱵᱚᱜᱼᱟ? ᱵᱟᱝ ᱜᱟᱱᱚᱜᱼᱟ᱾ ᱥᱚᱢᱚᱭ ᱵᱤᱥᱮᱥ ᱫᱚ ᱤᱥᱤᱱ ᱦᱩᱭᱩᱜᱼᱟ᱾ ᱱᱤᱛᱚᱜ ᱫᱚ ᱥᱚᱢᱚᱭ ᱵᱤᱥᱮᱥ ᱫᱚ ᱤᱥᱤᱱ ᱦᱩᱭᱩᱜᱼᱟ, ᱫᱟᱠᱟ ᱤᱥᱤᱱ ᱫᱚ ᱤᱥᱤᱱ ᱦᱩᱭᱩᱜ ᱜᱮᱭᱟ, ᱵᱟᱝ ᱫᱚ ᱵᱟᱝ᱾ ᱟᱨ ᱱᱚᱣᱟ ᱵᱟᱲᱜᱮ ᱨᱮᱜᱮ ᱞᱮ ᱛᱮᱦᱮᱧ ᱦᱚᱸᱞᱮ ᱫᱚᱦᱚ ᱞᱮᱫ ᱠᱚᱣᱟ᱾ ᱟᱫᱚ ᱱᱤᱛᱚᱜ ᱫᱚ ᱜᱩᱯᱤᱭᱟᱠᱚ ᱦᱩᱭᱩᱜᱼᱟ, ᱠᱟᱹᱴᱤᱡ ᱠᱚ ᱫᱟᱬᱟ ᱵᱟᱲᱟᱭᱟᱠᱚ᱾ ᱟᱨ ᱱᱚᱜᱼᱚ ᱱᱚᱝᱠᱟ ᱪᱟᱨᱟ ᱠᱚ ᱦᱟᱨᱟ ᱦᱟᱨᱟ ᱟᱠᱟᱱᱟ᱾ ᱟᱨ ᱱᱚᱣᱟ ᱠᱚᱨᱮ ᱜᱮ ᱱᱚᱣᱟ ᱠᱚᱜᱮ ᱦᱟᱸᱜ ᱱᱩᱠᱩ ᱠᱚ ᱡᱚᱢ ᱮᱢᱟᱱᱟ ᱛᱚ, ᱱᱚᱣᱟ ᱠᱚ ᱜᱮ ᱦᱟᱸᱜ ᱫᱮᱠᱷᱵᱷᱟᱞ ᱦᱩᱭᱩᱜᱼᱟ᱾ ᱟᱨ ᱱᱚᱜᱼᱚ ᱱᱚᱝᱠᱟ ᱚᱱᱟ ᱦᱟᱱᱛᱮ ᱜᱮ, ᱚᱱᱟ ᱠᱷᱟᱹᱛᱤᱨ ᱱᱚᱰᱮ ᱜᱷᱟᱥ ᱞᱮ ᱫᱚᱦᱚ ᱠᱟᱫᱟ, ᱢᱟᱱᱮ ᱰᱟᱝᱨᱟ ᱠᱚ ᱵᱟᱝᱞᱮ ᱵᱟᱭ ᱦᱚᱪᱚ ᱟᱠᱟᱫ ᱠᱚᱣᱟ᱾ ᱱᱚᱝᱠᱟ ᱢᱟᱡᱷᱮ ᱢᱟᱡᱷᱮ ᱱᱚᱣᱟ ᱡᱟᱭᱜᱟ ᱠᱚᱨᱮ ᱦᱚᱸᱞᱮ ᱱᱩᱠᱩ ᱫᱚᱞᱮ ᱟᱹᱛᱤᱧ ᱦᱚᱪᱚ ᱠᱚᱣᱟ ᱟᱨᱠᱤ᱾ ᱱᱚᱜᱼᱚ ᱱᱚᱝᱠᱟ ᱦᱟᱱᱟ ᱡᱟᱦᱟᱸ ᱵᱟᱲᱜᱮ ᱛᱟᱦᱮᱸ ᱠᱟᱱ ᱛᱟᱵᱚᱱᱟ, ᱱᱚᱣᱟ ᱵᱟᱲᱜᱮ ᱠᱟᱱᱟ᱾ ᱱᱚᱜᱼᱚ ᱱᱚᱝᱠᱟᱱ ᱛᱟᱵᱚᱱᱟ᱾ ᱫᱟᱜ ᱢᱟ ᱢᱮᱱᱟᱜ ᱜᱮᱭᱟ᱾ ᱱᱚᱰᱮ ᱢᱤᱫ ᱫᱤᱱ ᱦᱩᱲᱩ ᱢᱩᱸᱰᱟᱹᱫ ᱞᱤᱧ ᱛᱟᱲᱟᱣᱮᱫ ᱛᱟᱦᱮᱸᱫ, ᱵᱟᱹᱞᱤᱧ ᱛᱟᱲᱟᱣ ᱯᱩᱨᱟᱹᱣ ᱠᱟᱫᱟ, ᱚᱱᱟ ᱦᱚᱸ ᱚᱱᱠᱟ ᱨᱮᱜᱮ ᱢᱮᱱᱟᱜ ᱜᱮᱭᱟ᱾ ᱟᱨ ᱢᱤᱫ ᱫᱤᱱ ᱞᱤᱧ ᱛᱟᱲᱟᱣᱟ ᱦᱟᱸᱜ, ᱱᱚᱣᱟ ᱦᱚᱸᱞᱤᱧ ᱥᱟᱦᱟᱱ ᱠᱟᱜᱼᱟ᱾ ᱚᱲᱟᱜ ᱠᱚ ᱪᱟᱞᱟᱜᱼᱟ ᱪᱮᱛᱟ ᱦᱟᱸᱜ? ᱥᱮ ᱫᱟᱹᱲ ᱠᱷᱟᱱ ᱠᱚ ᱫᱟᱹᱲ ᱦᱚᱪᱚ ᱠᱟᱛᱮ ᱠᱚ ᱪᱟᱞᱟᱜᱼᱟ ᱪᱟᱨᱡᱽ ᱦᱩᱭᱩᱜᱼᱟ᱾ ᱟᱹᱛᱤᱧ ᱠᱷᱟᱱ ᱠᱚ ᱱᱚᱣᱟ ᱠᱚᱨᱮ ᱠᱚ ᱡᱚᱢ ᱵᱟᱲᱟᱭ ᱠᱷᱟᱱ ᱫᱚ ᱴᱷᱤᱠ ᱜᱮᱭᱟ, ᱟᱨ ᱡᱩᱫᱤ ᱚᱲᱟᱜ ᱠᱚ ᱪᱟᱜ ᱠᱷᱟᱱ ᱫᱚ ᱚᱲᱟᱜ ᱨᱮᱵᱚ ᱛᱚᱞ ᱠᱟᱠᱚᱣᱟ᱾ ᱦᱮᱸ᱾